ᱮᱡᱩᱠᱮᱥᱚᱱ ᱵᱟᱹᱱᱩᱜᱼᱟ ᱟᱨ ᱨᱳᱡᱽᱜᱟᱨ ᱵᱟᱹᱱᱩᱜᱼᱟ᱾ ᱟᱵᱚ ᱴᱷᱮᱱ ᱮᱡᱩᱠᱮᱥᱚᱱ ᱵᱟᱹᱱᱩᱜ ᱛᱮ, ᱟᱵᱚ ᱢᱤᱫ ᱦᱚᱲ ᱡᱩᱫᱤ ᱨᱩᱣᱟᱹᱭᱮᱱᱟᱭ, ᱮᱱᱠᱷᱟᱱ ᱮᱡᱩᱠᱮᱥᱚᱱ ᱵᱟᱹᱱᱩᱜᱼᱟ, ᱟᱵᱚ ᱵᱚ ᱵᱟᱰᱟᱭᱟ, ᱡᱟᱦᱟᱸ ᱛᱤᱱᱟᱹᱝ ᱟᱵᱚ ᱵᱚ ᱵᱟᱰᱟᱭᱟ, ᱢᱟᱱᱮ ᱨᱮᱦᱮᱫ ᱨᱟᱱ, ᱚᱱᱟ ᱜᱮᱵᱚ ᱞᱟᱜᱟᱣᱮᱭᱟ᱾ ᱰᱟᱠᱛᱚᱨ ᱠᱷᱟᱱᱟ ᱥᱮᱫ ᱟᱵᱚ ᱵᱟᱵᱚ ᱪᱟᱞᱟᱜᱼᱟ᱾ ᱪᱮᱠᱟ ᱥᱮ ᱩᱱᱟᱹᱜ ᱟᱵᱚ ᱚᱱᱛᱮ ᱵᱟᱵᱚ ᱵᱟᱲᱟᱭ ᱟᱠᱟᱜᱼᱟ᱾ ᱟᱵᱚ ᱵᱟᱲᱟᱭ ᱟᱠᱟᱜᱼᱟ ᱵᱚᱦᱚᱜ ᱦᱟᱹᱥᱩᱭᱮᱱ ᱠᱷᱟᱱ ᱥᱚᱥᱚ ᱵᱚ ᱞᱟᱜᱟᱣᱟ᱾ ᱟᱵᱚ ᱵᱟᱲᱟᱭ ᱟᱠᱟᱜᱼᱟ, ᱢᱟᱱᱮ ᱢᱤᱫᱴᱟᱝ ᱯᱚᱛᱲᱟ ᱡᱷᱟᱲᱟ ᱧᱟᱢ ᱠᱮᱫᱮ ᱠᱷᱟᱱ ᱚᱨᱡᱩᱱ ᱪᱷᱟᱹᱞᱤ ᱵᱚ ᱧᱩᱭᱟ, ᱚᱱᱟ ᱜᱮᱵᱚ ᱵᱟᱲᱟᱭ ᱟᱠᱟᱜᱼᱟ᱾ ᱦᱮᱸ ᱪᱮ? ᱟᱨᱦᱚᱸ ᱢᱟᱨᱟᱝ ᱢᱟᱨᱟᱝ ᱟᱡᱟᱨ ᱡᱩᱫᱤ ᱠᱚᱲᱟᱢ ᱦᱟᱹᱥᱩᱭᱮ ᱠᱟᱱᱟ, ᱮᱱᱠᱷᱟᱱ ᱢᱮᱰᱤᱠᱮᱞ ᱵᱚ ᱪᱟᱞᱟᱜᱼᱟ, ᱱᱚᱣᱟ ᱨᱮᱱᱟᱝ ᱴᱨᱤᱴᱢᱮᱱᱴ ᱠᱚ ᱟᱵᱚ ᱵᱟᱵᱚ ᱵᱟᱲᱟᱭ ᱟᱠᱟᱜᱼᱟ᱾ ᱛᱚ ᱚᱱᱟᱛᱮ ᱟᱵᱚ ᱴᱷᱮᱱ ᱮᱡᱩᱠᱮᱥᱚᱱ ᱵᱟᱹᱱᱩᱜ ᱛᱮ ᱟᱵᱚ ᱢᱮᱰᱤᱠᱮᱞ ᱵᱟᱝ ᱵᱚ ᱥᱮᱴᱮᱨ ᱫᱟᱲᱮᱭᱟᱜ ᱠᱟᱱᱟ᱾ ᱟᱨ ᱚᱱᱟ ᱤᱫᱤ ᱠᱟᱛᱮ ᱦᱚᱸ ᱟᱹᱰᱤ ᱜᱟᱱ ᱦᱚᱲ ᱠᱚᱢ ᱵᱚᱭᱚᱥ ᱨᱮᱠᱚ ᱢᱟᱱᱮ ᱱᱚᱥᱴᱚ ᱜᱤᱰᱤᱜ ᱠᱟᱱᱟ, ᱜᱚᱡ ᱜᱤᱰᱤᱜ ᱠᱟᱱᱟ ᱠᱚ᱾ ᱟᱨ ᱢᱟᱱᱮ ᱟᱹᱰᱤ ᱜᱟᱱ ᱮᱡᱩᱠᱮᱥᱚᱱ ᱵᱟᱹᱱᱩᱜ ᱛᱮ, ᱚᱞ ᱥᱤᱠᱠᱷᱤᱛ ᱵᱟᱹᱱᱩᱜ ᱛᱮ, ᱦᱟᱺᱰᱤ ᱯᱟᱹᱨᱣᱟᱹ ᱧᱩ ᱠᱟᱛᱮ ᱦᱚᱸ ᱟᱹᱰᱤ ᱠᱚᱢ ᱵᱚᱭᱚᱥ ᱨᱮᱠᱚ ᱜᱚᱡ ᱜᱤᱰᱤᱜ ᱠᱟᱱᱟ᱾ ᱚᱱᱟ ᱢᱤᱫᱴᱟᱝ ᱯᱚᱭᱮᱱᱴ ᱛᱟᱦᱮᱱ ᱠᱟᱱᱟ᱾ ᱫᱚᱥᱟᱨ ᱨᱮ, ᱮᱡᱩᱠᱮᱥᱚᱱᱮ ᱧᱟᱢ ᱨᱮᱦᱚᱸ ᱜᱮ ᱢᱤᱫ ᱦᱚᱲ ᱴᱷᱮᱱ ᱡᱩᱫᱤ ᱨᱳᱡᱽᱜᱟᱨ ᱵᱟᱭ ᱛᱟᱦᱮᱱᱟ, ᱮᱱᱠᱷᱟᱱ ᱩᱱᱤ ᱦᱚᱸ ᱵᱟᱭ ᱛᱤᱥ